ᱥᱟᱱᱛᱟᱞᱤ NET SET and WB TET SSC YouTube channel ᱠᱷᱚᱱ ᱥᱟᱱᱟᱢ ᱯᱟᱹᱴᱷᱩᱣᱟᱹ ᱠᱚ ᱥᱟᱹᱜᱩᱱ ᱫᱟᱨᱟᱢ᱾ ᱛᱮᱦᱮᱧ ᱫᱚᱵᱚᱱ ᱯᱟᱲᱦᱟᱜᱼᱟ, ᱱᱚᱰᱮ ᱵᱚᱱ ᱧᱮᱞ ᱫᱟᱲᱮᱭᱟᱜ ᱠᱟᱱᱟ ᱚᱱᱚᱬᱦᱮ, ᱡᱟᱦᱟᱸ ᱚᱱᱚᱬᱦᱮ ᱱᱚᱰᱮ ᱧᱮᱞᱟᱜ ᱠᱟᱫᱟ, ᱚᱱᱚᱬᱦᱮ ᱧᱩᱛᱩᱢ ᱫᱚ ᱦᱩᱭᱩᱜ ᱠᱟᱱᱟ ᱦᱤᱨᱦᱟᱲ᱾ ᱦᱤᱨᱦᱟᱲ, ᱱᱚᱣᱟ ᱫᱚ ᱛᱤᱭᱳ ᱪᱮᱛᱟᱱ ᱚᱱᱚᱬᱦᱮ ᱨᱮᱭᱟᱜ 11 ᱱᱟᱢᱵᱟᱨ ᱚᱱᱚᱬᱦᱮ ᱠᱟᱱᱟ᱾ ᱛᱚ ᱱᱚᱣᱟ ᱚᱱᱚᱬᱦᱮ ᱵᱚᱱ ᱯᱟᱲᱦᱟᱜᱼᱟ ᱟᱨ ᱤᱱᱟᱹ ᱛᱟᱭᱚᱢ ᱜᱮ ᱚᱱᱟ ᱚᱱᱚᱬᱦᱮ ᱨᱮᱱᱟᱜ ᱡᱟᱦᱟᱸ ᱥᱟᱨ ᱠᱟᱛᱷᱟ ᱠᱷᱟᱴᱚ ᱢᱟᱪᱷᱟ ᱛᱮᱵᱚᱱ ᱜᱟᱞᱚᱪᱟ᱾ ᱱᱚᱰᱮ ᱞᱟᱹᱭᱫᱟᱭ, ᱚᱱᱚᱬᱦᱮ ᱯᱩᱛᱷᱤ ᱛᱚᱵᱮ ᱵᱚᱱ ᱯᱟᱲᱦᱟᱣ ᱞᱮᱱ ᱜᱮ᱾ ᱤᱧᱟᱹᱜ ᱦᱨᱤᱫᱚᱭ ᱜᱟᱲ ᱛᱮ ᱡᱤᱣᱤ ᱨᱮᱭᱟᱲ ᱫᱟᱬᱟ ᱵᱟᱲᱟ, ᱦᱮᱡ ᱞᱮᱱᱟᱢ ᱟᱢ ᱛᱟᱞᱥᱟᱣᱟᱨᱤᱡ, ᱴᱮᱲᱮᱡ ᱴᱮᱲᱮᱡ ᱨᱚᱲ ᱨᱚᱲ ᱛᱮ ᱠᱩᱭᱰᱤ ᱢᱤᱨᱩ ᱪᱮᱬᱮ ᱞᱮᱠᱟ ᱩᱰᱟᱹᱣ ᱠᱟᱛᱮ ᱯᱷᱩᱨ ᱯᱷᱩᱨ ᱞᱟᱝ᱾ ᱤᱧᱟᱹᱜ ᱦᱨᱤᱫᱚᱭ ᱜᱟᱲ ᱛᱮ ᱦᱚᱭ ᱫᱚᱸᱜᱚᱭ ᱦᱤᱥᱤᱫ ᱦᱤᱥᱤᱫ ᱨᱮ ᱟᱢ ᱫᱚᱢ ᱦᱮᱞᱠᱟᱣ ᱵᱟᱲᱟ, ᱡᱷᱟᱨᱱᱟ ᱟᱲᱮ ᱯᱩᱠᱷᱨᱤ ᱩᱯᱷᱟᱹᱞ ᱞᱮᱠᱟ, ᱢᱩᱞᱩᱡ ᱢᱟᱪᱷᱟ ᱞᱟᱸᱫᱟ ᱞᱮᱠᱟ, ᱠᱚᱪᱮ ᱢᱟᱪᱷᱟᱢ ᱞᱟᱸᱫᱟᱭ ᱦᱤᱦᱤᱞ ᱥᱤᱫ᱾ ᱤᱧᱟᱹᱜ ᱦᱨᱤᱫᱚᱭ ᱜᱟᱲ ᱠᱷᱚᱱ ᱟᱢ ᱫᱚᱢ ᱤᱫᱤ ᱛᱟᱨᱠᱚ ᱠᱮᱫ, ᱥᱟᱠᱲᱟ ᱥᱩᱠᱲᱩᱡ ᱩᱭᱦᱟᱹᱨ, ᱟᱹᱲᱤᱥ ᱠᱟᱹᱦᱤᱥ ᱠᱟᱛᱟᱨ᱾ ᱴᱚᱞᱚᱢᱚᱞᱚ ᱩᱞᱟᱹᱥᱟᱣ ᱥᱟᱛᱟᱣ, ᱛᱩᱨᱩ ᱛᱩᱠᱟᱹ, ᱵᱚᱛᱚᱨ ᱫᱷᱟᱫᱚᱥ, ᱦᱤᱫᱤᱡ, ᱛᱩᱜᱩ ᱛᱩᱠᱟᱹ, ᱛᱩᱜᱩ ᱛᱩᱥᱟᱹ, ᱛᱩᱜᱩ ᱛᱩᱥᱟᱹ᱾ ᱤᱧᱟᱹᱜ ᱦᱨᱤᱫᱚᱭ ᱜᱟᱲ ᱫᱚ ᱟᱢ ᱜᱮᱢ ᱦᱤᱨᱦᱟᱲ ᱠᱮᱫ, ᱥᱟᱛᱟᱦᱮᱫ ᱟᱨ ᱥᱟᱛᱟᱦᱮᱫ ᱨᱮᱦᱚᱸ ᱫᱤᱞ ᱫᱟᱲᱮ ᱜᱤᱧ ᱟᱹᱭᱠᱟᱹᱣ, ᱫᱤᱞ ᱫᱟᱲᱮ ᱜᱤᱧ ᱟᱹᱭᱠᱟᱹᱣ, ᱚᱥᱟᱨ ᱚᱛᱮᱛ, ᱚᱛᱮᱛ, ᱦᱟᱹᱨᱭᱟᱹᱲ ᱨᱮᱦᱚᱸ ᱯᱷᱩᱨᱜᱟᱹᱞ ᱜᱤᱧ ᱟᱹᱭᱠᱟᱹᱣ᱾ ᱛᱚ ᱱᱚᱣᱟ ᱜᱮ, ᱱᱚᱣᱟ ᱚᱱᱚᱬᱦᱮ ᱫᱚ ᱱᱚᱰᱮ ᱜᱮ ᱢᱩᱪᱟᱹᱫ ᱮᱱᱟ᱾ ᱛᱚ ᱱᱚᱣᱟ ᱚᱱᱚᱬᱦᱮ ᱨᱮᱱᱟᱜ ᱡᱟᱦᱟᱸ ᱥᱟᱨ ᱠᱟᱛᱷᱟ ᱥᱮ ᱱᱚᱰᱮ ᱢᱤᱫᱴᱟᱝ ᱢᱤᱫᱴᱟᱝ ᱛᱷᱟᱨ ᱵᱚᱱ ᱜᱟᱞᱚᱪᱟ᱾ ᱛᱚ ᱱᱚᱰᱮ ᱚᱱᱚᱬᱦᱤᱭᱟᱹ ᱦᱤᱨᱦᱟᱹᱲ ᱚᱱᱚᱬᱦᱮ ᱛᱟᱞᱟᱛᱮ ᱱᱚᱰᱮ ᱱᱚᱝᱠᱟᱱᱟᱜ ᱢᱤᱫᱴᱟᱝ ᱟᱹᱱᱟᱹᱭᱠᱟᱹᱣ ᱥᱮ ᱚᱱᱩᱵᱷᱩᱛᱤ ᱟᱹᱭᱠᱟᱹᱣ ᱦᱚᱪᱚᱭᱮᱫ ᱠᱟᱱᱟᱭ, ᱡᱟᱦᱟᱸ ᱫᱚ ᱪᱮᱫ ᱮ ᱞᱟᱹᱭᱫᱟ ᱡᱮ ᱤᱧᱟᱹᱜ ᱦᱨᱤᱫᱚᱭ ᱜᱟᱲ ᱛᱮ ᱡᱤᱣᱤ ᱨᱮᱭᱟᱲ ᱡᱤᱣᱤ ᱨᱮᱭᱟᱲ ᱫᱟᱬᱟ ᱵᱟᱲᱟ ᱦᱮᱡ ᱞᱮᱱᱟᱢ ᱟᱢ ᱛᱟᱞᱥᱟᱣᱟᱨᱤᱡ, ᱴᱮᱲᱮᱡ ᱴᱮᱲᱮᱡ ᱨᱚᱲ ᱨᱚᱲᱛᱮ ᱠᱩᱭᱰᱤ ᱢᱤᱨᱩ ᱪᱮᱬᱮ ᱞᱮᱠᱟ ᱩᱰᱟᱹᱣ ᱠᱟᱛᱮᱫ ᱯᱷᱩᱨᱯᱷᱩᱞᱟᱹᱝ᱾ ᱛᱚ ᱱᱚᱰᱮ ᱚᱱᱚᱬᱦᱤᱭᱟᱹᱣᱟᱜ ᱱᱚᱝᱠᱟᱱᱟᱜ ᱩᱭᱦᱟᱹᱨ ᱵᱷᱟᱵᱽᱱᱟ ᱟᱛᱮᱫ ᱱᱚᱰᱮ ᱞᱟᱹᱭ ᱦᱚᱪᱚᱭᱮᱫ ᱠᱟᱱᱟᱭ, ᱡᱟᱦᱟᱸ ᱫᱚ ᱢᱤᱫᱴᱟᱝ ᱡᱩᱨᱤᱯᱟᱹᱨᱤ ᱥᱟᱹᱜᱟᱹᱭ ᱨᱮᱱᱟᱜ ᱠᱟᱛᱷᱟ ᱱᱚᱰᱮ ᱟᱵᱚ ᱵᱚᱱ ᱵᱟᱰᱟᱭ ᱫᱟᱲᱮᱭᱟᱜ ᱠᱟᱱᱟ, ᱡᱮ ᱪᱮᱫ ᱞᱮᱠᱟ ᱞᱮᱫᱟ ᱤᱧᱟᱹᱜ ᱦᱨᱤᱫᱚᱭ ᱨᱮ, ᱢᱮᱱᱫᱚ ᱱᱚᱰᱮ ᱫᱩᱞᱟᱹᱲ ᱫᱩᱞᱟᱹᱲᱤᱭᱟᱜ ᱠᱟᱛᱷᱟ ᱱᱚᱰᱮ ᱵᱟᱰᱟᱭ ᱧᱟᱢᱚᱜ ᱠᱟᱱᱟ, ᱡᱮ ᱪᱮᱫ ᱞᱮᱠᱟ ᱞᱮᱫᱟ ᱤᱧᱟᱹᱜ ᱦᱨᱤᱫᱚᱭ ᱛᱮ, ᱢᱮᱱᱫᱚ ᱩᱱᱤᱭᱟᱜ ᱦᱨᱤᱫᱚᱭ ᱜᱟᱲ ᱨᱮ ᱱᱚᱝᱠᱟ ᱪᱤᱠᱟᱹ ᱞᱮᱫᱟᱭ, ᱫᱟᱬᱟ ᱵᱟᱲᱟ ᱞᱟᱹᱜᱤᱫ ᱮ ᱦᱮᱡ ᱞᱮᱱᱟ᱾ ᱡᱤᱣᱤ ᱨᱮᱭᱟᱲ ᱫᱟᱬᱟ ᱵᱟᱲᱟ ᱞᱟᱹᱜᱤᱫ ᱮ ᱦᱮᱡ ᱞᱮᱱᱟ ᱠᱤᱪᱷᱩ ᱫᱤᱱ ᱥᱮ ᱵᱟᱨᱥᱤᱧ ᱞᱟᱹᱜᱤᱫ ᱦᱮᱡ ᱞᱮᱱᱟ, ᱮᱵᱚᱝ ᱦᱮᱡ ᱠᱟᱛᱮᱫ ᱚᱠᱟ ᱞᱮᱠᱟᱱ ᱱᱤᱡ ᱮ ᱦᱮᱡ ᱞᱮᱱᱟ, ᱢᱮᱱᱫᱚᱭ ᱛᱟᱞᱥᱟᱣᱟᱨᱤ ᱢᱤᱫᱴᱟᱝ ᱜᱚᱲᱦᱚᱱ ᱪᱤᱛᱟᱹᱨ ᱢᱩᱴᱷᱟᱹᱱ ᱨᱮᱱᱟᱜ ᱚᱸᱰᱮ ᱵᱟᱰᱟᱭ ᱧᱟᱢᱚᱜ ᱠᱟᱱᱟ᱾ ᱟᱨ ᱩᱱᱤᱭᱟᱜ ᱡᱟᱦᱟᱸ ᱨᱚᱲ ᱞᱟᱸᱫᱟ ᱴᱮᱲᱮᱡ ᱴᱮᱲᱮᱡ ᱨᱚᱲ ᱨᱚᱲ ᱛᱮ ᱦᱮᱡ ᱞᱮᱱᱟᱭ᱾ ᱠᱩᱭᱰᱤ ᱢᱤᱨᱩ ᱪᱮᱬᱮ ᱞᱮᱠᱟ, ᱟᱵᱚ ᱢᱤᱨᱩ ᱪᱮᱬᱮ ᱥᱮ ᱠᱩᱭᱰᱤ ᱢᱤᱨᱩ ᱵᱚᱱ ᱢᱮᱛᱟ ᱠᱚ ᱠᱟᱱ, ᱩᱱᱠᱩᱣᱟᱜ ᱨᱚᱲ ᱞᱟᱸᱫᱟ ᱥᱮ ᱩᱱᱤᱭᱟᱜ ᱪᱮᱬᱮᱭᱟᱜ ᱨᱟᱜ ᱮᱵᱚᱝ ᱩᱱᱤᱭᱟᱜ ᱡᱟᱦᱟᱸ ᱞᱮᱠᱟᱱ ᱵᱮᱣᱦᱟᱨ ᱛᱟᱭ, ᱚᱱᱮ ᱚᱱᱠᱟ ᱞᱮ ᱩᱰᱟᱹᱣ ᱠᱟᱛᱮᱫ ᱯᱷᱩᱨ ᱯᱷᱩᱞᱟᱹᱝ᱾ ᱛᱚ ᱩᱱᱤᱭᱟᱜ, ᱩᱱᱤ ᱴᱷᱮᱱ ᱟᱭᱟᱜ ᱚᱠᱟ ᱞᱮᱠᱟ ᱥᱟᱹᱜᱟᱹᱭ ᱮ ᱛᱚᱯᱚᱞ ᱞᱮᱫᱟ ᱮᱵᱚᱝ ᱚᱱᱟ ᱨᱮᱱᱟᱜ ᱡᱟᱦᱟᱸ ᱱᱚᱰᱮ ᱵᱮᱠᱠᱷᱟ ᱱᱚᱰᱮ ᱚᱱᱚᱬᱦᱤᱭᱟᱹ ᱯᱳᱭᱞᱳ ᱛᱷᱟᱨ ᱞᱮᱠᱟᱛᱮ ᱵᱚᱱ ᱵᱟᱰᱟᱭ ᱫᱟᱲᱮᱭᱟᱜ ᱠᱟᱱᱟ᱾ ᱤᱱᱟᱹ ᱯᱚᱨᱮ ᱵᱚᱱ ᱧᱮᱞ ᱫᱟᱲᱮᱭᱟᱜ ᱠᱟᱱᱟ ᱫᱚᱥᱟᱨ ᱛᱷᱟᱨ ᱨᱮ ᱤᱧᱟᱹᱜ ᱦᱨᱤᱫᱚᱭ ᱜᱟᱲ ᱛᱮ ᱦᱚᱭ ᱫᱚᱝᱜᱚᱭ ᱦᱤᱥᱤᱫ ᱦᱤᱥᱤᱫ ᱨᱮ ᱟᱢ ᱫᱚᱢ ᱦᱮᱞᱠᱟᱣ ᱵᱟᱲᱟ᱾ ᱤᱱᱟᱹ ᱯᱚᱨᱮ ᱛᱷᱟᱨ ᱨᱮᱜᱮ ᱱᱚᱰᱮ ᱞᱟᱹᱭ ᱫᱟᱭ ᱡᱮ ᱩᱱᱤ ᱚᱱᱮ ᱚᱱᱠᱟᱱᱟᱜ ᱥᱟᱹᱜᱟᱹᱭ ᱛᱚᱯᱚᱞ ᱠᱟᱛᱮᱫ, ᱦᱮᱸ, ᱫᱩᱞᱟᱹᱲ ᱫᱩᱞᱟᱹᱲ ᱨᱮᱭᱟᱜ ᱥᱟᱹᱜᱟᱹᱭ ᱛᱚᱯᱚᱞ ᱠᱟᱛᱮᱫ ᱟᱨ ᱩᱱᱤ ᱚᱠᱟ ᱞᱮᱠᱟ ᱟᱭᱟᱜ ᱵᱮᱣᱦᱟᱨᱮ ᱥᱚᱫᱚᱨᱮᱫ ᱛᱟᱦᱮᱸ ᱠᱟᱱᱟ, ᱡᱷᱟᱨᱱᱟ ᱟᱲᱮ ᱯᱩᱠᱷᱨᱤ ᱩᱯᱟᱹᱞ ᱞᱮᱠᱟ, ᱢᱩᱞᱩᱡ ᱢᱩᱞᱩᱡ ᱢᱟᱪᱷᱟ ᱞᱟᱸᱫᱟ ᱞᱮᱠᱟ, ᱠᱚᱪᱮ ᱢᱟᱪᱷᱟ ᱞᱟᱸᱫᱟᱭ ᱦᱤᱦᱤᱞ ᱥᱤᱫ᱾ ᱛᱚ ᱱᱚᱰᱮ ᱦᱚᱸ ᱚᱱᱟ ᱩᱱᱤᱭᱟᱜ ᱵᱚᱨᱱᱚᱱᱟ ᱚᱠᱟ ᱞᱮᱠᱟᱱ ᱵᱚᱨᱱᱚᱱᱟ, ᱡᱮ ᱚᱠᱟ ᱞᱮᱠᱟ ᱱᱚᱰᱮ ᱧᱮᱞᱚᱜ ᱠᱟᱱᱟ, ᱟᱢ ᱫᱚᱢ ᱦᱮᱞᱠᱟᱣ ᱵᱟᱲᱟᱜ᱾ ᱦᱮᱞᱠᱟᱣ ᱵᱟᱲᱟᱜ ᱵᱚᱞᱛᱮ ᱢᱤᱫᱴᱟᱝ ᱫᱚᱨᱭᱟ ᱨᱮᱱᱟᱜ ᱫᱟᱜ ᱡᱩᱫᱤ ᱦᱚᱭ ᱛᱮ ᱪᱮᱫᱠᱟ ᱚᱠᱟ ᱞᱮᱠᱟ ᱞᱟᱲᱟᱜᱼᱟ ᱥᱮ ᱦᱮᱞᱠᱟᱜᱼᱟ, ᱩᱱᱤ ᱨᱮᱭᱟᱜ ᱵᱮᱣᱦᱟᱨ ᱫᱚ ᱩᱱᱤ ᱥᱟᱢᱟᱝ ᱨᱮ ᱥᱮ ᱡᱤᱣᱤ ᱢᱟᱱᱮ ᱜᱟᱛᱮ ᱜᱟᱯᱟᱛᱮᱭᱟᱜ ᱥᱟᱢᱟᱝ ᱨᱮ, ᱛᱚ ᱩᱱᱤ ᱫᱚ ᱚᱱᱠᱟ ᱟᱭᱟᱜ ᱵᱮᱣᱦᱟᱨᱮ ᱪᱤᱠᱟᱹᱭᱮᱫ ᱛᱟᱦᱮᱸ ᱠᱟᱱᱟ, ᱦᱤᱥᱤᱫ ᱦᱤᱥᱤᱫ ᱦᱚᱭ ᱡᱮᱢᱚᱱ ᱫᱟᱜ ᱚᱠᱟ ᱞᱮᱠᱟ ᱦᱮᱞᱠᱟᱜᱼᱟ, ᱚᱱᱠᱟ ᱩᱱᱤ ᱡᱩᱨᱤ ᱯᱟᱹᱨᱤ ᱥᱟᱹᱜᱟᱹᱭ ᱨᱮ ᱩᱱᱤᱭᱟᱜ ᱡᱟᱦᱟᱸ ᱞᱮᱠᱟᱱ ᱵᱮᱣᱦᱟᱨ, ᱩᱱᱤ ᱦᱚᱸ ᱟᱡ ᱥᱟᱢᱟᱝ ᱨᱮᱜᱮ ᱪᱤᱠᱟᱹᱜ ᱠᱟᱱᱟᱭ, ᱡᱷᱟᱨᱱᱟ ᱟᱲᱮ ᱯᱩᱠᱷᱨᱤ ᱩᱯᱟᱹᱞ ᱞᱮᱠᱟ᱾ ᱟᱨ ᱚᱱᱟ ᱯᱩᱠᱷᱨᱤ ᱩᱯᱟᱹᱞ ᱨᱮᱱᱟᱜ ᱡᱟᱦᱟᱸ ᱞᱮᱠᱟ ᱩᱯᱟᱹᱞ ᱵᱟᱦᱟ ᱥᱟᱲᱚᱜᱼᱟ, ᱚᱱᱮ ᱚᱱᱠᱟ ᱩᱱᱤ ᱟᱡ ᱥᱟᱢᱟᱝ ᱨᱮ ᱛᱤᱸᱜᱩ ᱠᱟᱛᱮᱫ